ᱛᱮᱦᱮᱧᱟᱜ ᱦᱩᱫᱤᱥ᱾ ᱢᱤᱫᱴᱮᱱ ᱟᱹᱰᱤ ᱢᱟᱨᱟᱝ ᱵᱩᱨᱩ ᱛᱟᱦᱮᱸ ᱠᱟᱱᱟ᱾ ᱚᱱᱟ ᱵᱩᱨᱩ ᱨᱮᱫᱚ ᱟᱭᱢᱟ ᱞᱮᱠᱟᱱ ᱫᱟᱨᱮ ᱱᱟᱹᱲᱤ ᱛᱮ ᱯᱮᱨᱮᱡ ᱜᱮ ᱛᱟᱦᱮᱸ ᱠᱟᱱᱟ᱾ ᱢᱮᱱᱠᱷᱟᱱ ᱥᱤᱛᱩᱝ ᱫᱤᱱ ᱚᱠᱛᱮ ᱨᱮ ᱚᱱᱟ ᱵᱩᱨᱩ ᱨᱮ ᱢᱟᱫ ᱫᱟᱨᱮ ᱠᱚ ᱛᱟᱦᱮᱸ ᱠᱟᱱᱟ ᱟᱨ ᱚᱱᱟ ᱢᱟᱫ ᱨᱮᱫᱚ ᱥᱮᱸᱜᱮᱞ ᱟᱡ ᱛᱮᱜᱮ ᱞᱟᱜᱟᱣ ᱮᱱᱟ ᱟᱨ ᱜᱚᱴᱟ ᱵᱩᱨᱩ ᱫᱚ ᱞᱚ ᱪᱟᱵᱟᱭᱮᱱᱟ᱾ ᱩᱱ ᱚᱠᱛᱮ ᱨᱮᱜᱮ ᱯᱷᱚᱨᱮᱥᱴ ᱜᱟᱨᱰ ᱠᱚ ᱦᱮᱡ ᱠᱟᱛᱮ ᱥᱮᱸᱜᱮᱞ ᱤᱬᱤᱡ ᱞᱟᱹᱜᱤᱫ ᱠᱚ ᱠᱩᱨᱩᱢᱩᱴᱩ ᱠᱮᱫᱟ, ᱢᱮᱱᱠᱷᱟᱱ ᱵᱟᱠᱚ ᱤᱬᱤᱡ ᱫᱟᱲᱮᱭᱟᱫᱟ᱾ ᱚᱱᱟ ᱵᱩᱨᱩ ᱨᱮᱜᱮ ᱢᱤᱫᱴᱮᱱ ᱥᱤᱢ ᱮᱸᱜᱟ ᱫᱚ ᱟᱡ ᱨᱮᱱ 12 ᱜᱚᱴᱮᱱ ᱦᱚᱯᱚᱱ ᱠᱚ ᱥᱟᱶᱛᱮ ᱟᱡ ᱟᱜ ᱯᱷᱟᱹᱠᱬᱟᱹᱜ ᱞᱟᱛᱟᱨ ᱨᱮ ᱚᱵᱚᱨ ᱮᱥᱮᱫ ᱟᱠᱟᱫ ᱠᱚ ᱛᱟᱦᱮᱸ ᱠᱟᱱᱟ᱾ ᱟᱨ ᱩᱱᱤ ᱥᱤᱢ ᱮᱸᱜᱟ ᱫᱚ ᱞᱚ ᱪᱟᱵᱟᱭᱮᱱᱟ᱾ ᱟᱨ ᱯᱷᱚᱨᱮᱥᱴ ᱨᱮᱱ ᱫᱚ ᱦᱮᱡ ᱠᱟᱛᱮ ᱩᱱᱤ ᱥᱤᱢ ᱜᱤᱰᱤ ᱠᱟᱭ ᱞᱟᱹᱜᱤᱫ ᱠᱚ ᱠᱩᱨᱩᱢᱩᱴᱩ ᱠᱮᱫᱟ ᱟᱨ ᱠᱚ ᱦᱚᱴᱚᱨ ᱚᱪᱚᱜ ᱠᱮᱫᱮ ᱠᱷᱟᱱ ᱩᱱᱤ ᱞᱟᱛᱟᱨ ᱨᱮᱢᱟ 12 ᱜᱚᱴᱮᱱ ᱦᱚᱯᱚᱱ ᱠᱚ ᱛᱟᱦᱮᱸ ᱠᱟᱱᱟ᱾ ᱟᱨ ᱩᱱᱠᱩ ᱦᱚᱯᱚᱱ ᱫᱚ ᱵᱟᱠᱚ ᱪᱤᱠᱟ ᱞᱮᱱᱟ, ᱮᱠᱮᱱ ᱮᱸᱜᱟ ᱜᱮᱭᱮ ᱞᱚᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱫᱤᱱ ᱨᱮᱵᱚᱱ ᱧᱮᱞᱮᱫ ᱠᱟᱱᱟ, ᱯᱩᱨᱟᱹ ᱫᱷᱟᱹᱨᱛᱤ ᱨᱮ ᱠᱳᱨᱳᱱᱟ ᱨᱩᱣᱟᱹ ᱫᱚ ᱯᱟᱥᱱᱟᱣᱚᱜ ᱠᱟᱱᱟ᱾ ᱚᱱᱟ ᱥᱮᱸᱜᱮᱞ ᱞᱮᱠᱟᱜᱮ, ᱪᱮᱫ ᱞᱮᱠᱟ ᱩᱱᱠᱩ ᱥᱤᱢ ᱦᱚᱯᱚᱱ ᱫᱚ ᱥᱤᱢ ᱮᱸᱜᱟᱣᱟᱜ ᱯᱷᱟᱹᱠᱬᱟᱹᱜ ᱞᱟᱛᱟᱨ ᱨᱮᱠᱚ ᱛᱟᱦᱮᱸ ᱠᱟᱱᱟ, ᱚᱱᱠᱟᱜᱮ ᱟᱵᱚ ᱦᱚᱸ ᱤᱥᱥᱚᱨ ᱵᱟᱵᱟᱣᱟᱜ ᱯᱷᱟᱹᱠᱬᱟᱹᱜ ᱞᱟᱛᱟᱨ ᱨᱮ ᱢᱮᱱᱟᱜ ᱵᱚᱱᱟ᱾ ᱚᱱᱟ ᱤᱭᱟᱹᱛᱮ ᱤᱥᱥᱚᱨᱟᱜ ᱯᱷᱟᱹᱠᱬᱟᱹᱜ ᱞᱟᱛᱟᱨ ᱨᱮ ᱛᱟᱦᱮᱱ ᱞᱟᱹᱜᱤᱫ ᱫᱤᱱᱟᱹᱢ ᱦᱤᱞᱳᱜ ᱠᱚᱭᱡᱚᱝ ᱟᱨ ᱵᱟᱭᱵᱮᱞ ᱯᱟᱲᱦᱟᱜ ᱡᱟᱹᱨᱩᱲ ᱛᱟᱵᱚᱱᱟ᱾